ᱦᱟᱭ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱢᱚᱡᱽ ᱵᱟᱲᱟ ᱜᱮ ᱢᱮᱱᱟᱜ ᱯᱮᱭᱟ᱾ ᱛᱚᱵᱮ ᱞᱟᱦᱟ ᱫᱷᱟᱣ ᱵᱚᱱ ᱯᱟᱲᱦᱟᱣ ᱞᱮᱱᱟ ᱡᱮ ᱪᱚ ᱪᱷᱚ ᱵᱚᱱ ᱯᱟᱲᱦᱟᱣ ᱞᱮᱱ ᱜᱮ᱾ ᱛᱚᱵᱮ ᱛᱮᱦᱮᱧᱟᱜ ᱮᱯᱤᱥᱳᱰ ᱨᱮᱫᱚ ᱵᱚᱱ ᱯᱟᱲᱦᱟᱜᱼᱟ ᱴᱚ ᱴᱷᱚ ᱠᱷᱚᱡ᱾ ᱢᱟ ᱛᱚᱵᱮ ᱫᱮᱞᱟ ᱵᱚ ᱮᱦᱚᱵᱟ᱾ ᱛᱚᱵᱮ ᱴᱚ ᱴᱷᱚ ᱠᱷᱚᱡ ᱵᱚᱱ ᱯᱟᱲᱦᱟᱜᱼᱟ ᱱᱤᱛ ᱫᱚ᱾ ᱴᱚ, ᱱᱚᱣᱟ ᱫᱚ ᱴᱷᱚ, ᱱᱚᱣᱟ ᱫᱚ ᱰᱚ, ᱟᱨ ᱱᱚᱣᱟ ᱫᱚ ᱰᱷᱚ, ᱟᱨ ᱱᱚᱣᱟ ᱫᱚ ᱢᱩᱨᱫᱷᱚᱱ ᱱᱚ᱾ ᱛᱚᱵᱮ ᱱᱤᱛ ᱫᱚ ᱫᱮᱞᱟ ᱛᱚ ᱛᱚ, ᱱᱚᱣᱟ ᱛᱚ ᱛᱚ ᱠᱟᱱᱟ᱾ ᱱᱚᱣᱟ ᱫᱚ ᱦᱩᱭᱩᱜ ᱠᱟᱱᱟ ᱛᱚ, ᱱᱚᱣᱟ ᱫᱚ ᱛᱷᱚ, ᱱᱚᱣᱟ ᱫᱚ ᱫᱚ, ᱟᱨ ᱱᱚᱣᱟ ᱫᱚ ᱫᱷᱚ, ᱟᱨ ᱱᱚᱣᱟ ᱫᱚ ᱫᱟᱱᱛᱮ ᱱᱚ᱾ ᱱᱤᱛ ᱫᱚ ᱯᱚ ᱯᱚ, ᱱᱚᱣᱟ ᱯᱚ ᱯᱚ ᱠᱟᱱᱟ᱾ ᱛᱚᱵᱮ ᱱᱚᱣᱟ ᱫᱚ ᱦᱩᱭᱩᱜ ᱠᱟᱱᱟ ᱯᱚ, ᱱᱚᱣᱟ ᱯᱷᱚ, ᱟᱨ ᱱᱚᱣᱟ ᱫᱚ ᱵᱚ, ᱟᱨ ᱱᱚᱣᱟ ᱵᱷᱚ, ᱟᱨ ᱱᱚᱣᱟ ᱫᱚ ᱢᱚ᱾ ᱛᱚᱵᱮ ᱱᱤᱛ ᱫᱚ ᱭᱚ, ᱭᱚ ᱨᱚ᱾ ᱛᱚᱵᱮ ᱱᱚᱣᱟ ᱫᱚ ᱭᱚ, ᱱᱚᱣᱟ ᱫᱚ ᱨᱚ, ᱱᱚᱣᱟ ᱫᱚ ᱞᱚ, ᱟᱨ ᱱᱚᱣᱟ ᱫᱚ ᱚ, ᱟᱨ ᱱᱚᱣᱟ ᱛᱟᱞᱮ ᱵᱚᱥᱚ, ᱢᱩᱨᱫᱷᱟᱱ ᱥᱚ, ᱫᱷᱟᱱ ᱥᱚ᱾ ᱱᱚᱣᱟ ᱫᱚ ᱡᱚᱛᱚ ᱢᱩᱨᱫᱷᱟᱱ ᱥᱚ, ᱫᱷᱟᱱ ᱥᱚ ᱫᱚ ᱢᱤᱫᱴᱮᱡ ᱠᱟᱱ ᱜᱮᱭᱟ᱾ ᱡᱚᱛᱚ ᱥᱚ ᱜᱮ ᱱᱚᱝᱠᱟ ᱜᱮ ᱚᱞᱚᱜᱼᱟ ᱱᱚᱣᱟ ᱥᱟᱱᱛᱟᱲᱤ ᱛᱮᱫᱚ᱾ ᱛᱚᱵᱮ ᱵᱟᱲᱟᱭ ᱠᱮᱫᱟ ᱵᱚᱱ᱾ ᱛᱚᱵᱮ ᱧᱮᱞ ᱵᱩᱡᱷᱟᱹᱣ ᱛᱟᱵᱚᱱ ᱯᱮ ᱱᱚᱝᱠᱟ, ᱱᱚᱜᱼᱚ ᱱᱚᱣᱟ ᱫᱚ ᱱᱚᱣᱟ ᱛᱟᱦᱮᱸ ᱞᱮᱱᱟ ᱢᱮᱱᱛᱮ᱾ ᱛᱚ ᱱᱚᱣᱟ ᱵᱟᱰᱟᱭ ᱡᱚᱝ ᱞᱟᱹᱜᱤᱫ ᱱᱚᱣᱟ ᱫᱚ᱾